ᱠᱟᱱᱟ᱾ ᱟᱪᱪᱷᱟ ᱫᱤᱫᱤ, ᱱᱚᱣᱟ ᱫᱚ ᱪᱮᱫ ᱥᱟᱹᱨᱤ ᱜᱮ ᱨᱚᱵᱚᱞ ᱫᱟᱨᱮ ᱠᱟᱱᱟ? ᱥᱟᱹᱨᱤ ᱜᱮ ᱨᱚᱵᱚᱞ ᱫᱟᱨᱮ ᱠᱟᱱᱟ᱾ ᱦᱚᱸ᱾ ᱟᱪᱪᱷᱟ, ᱱᱚᱣᱟ ᱨᱚᱵᱚᱞ ᱫᱚ ᱱᱟᱦᱟᱜ ᱚᱱᱠᱟ ᱡᱚᱨᱚ ᱠᱟᱛᱮᱫ ᱛᱤᱱ ᱫᱤᱱ ᱛᱟᱦᱮᱱᱟ ᱱᱚᱰᱮ ᱫᱚ? ᱛᱮᱦᱮᱧ ᱜᱮ ᱦᱟᱸᱜ ᱞᱮ ᱤᱫᱤᱭᱟ᱾ ᱛᱮᱦᱮᱧ ᱜᱮᱯᱮ ᱤᱫᱤᱭᱟ ᱱᱟᱦᱟᱜ? ᱚ, ᱛᱮᱦᱮᱧ ᱯᱮ ᱤᱫᱤ ᱛᱮ, ᱦᱮᱸ, ᱟᱫᱚ ᱚᱠᱟᱨᱮ ᱦᱟᱱᱟ ᱱᱚᱣᱟ ᱵᱟᱹᱞᱴᱤ ᱛᱮᱯᱮ ᱤᱫᱤᱭᱮᱫᱼᱟ ᱵᱟᱝ? ᱱᱚᱣᱟ ᱵᱟᱹᱞᱴᱤ ᱛᱮᱞᱮ ᱤᱫᱤᱭᱮᱫᱼᱟ᱾ ᱵᱟᱹᱞᱴᱤ ᱛᱮᱞᱮ ᱤᱫᱤ ᱛᱮ ᱦᱟᱸᱰᱮ ᱢᱮᱥᱤᱱ ᱢᱮᱱᱟᱜᱼᱟ, ᱠᱮᱢᱯ ᱟᱠᱟᱫ ᱞᱮ, ᱚᱸᱰᱮ ᱞᱮ ᱤᱫᱤ ᱛᱮ ᱱᱚᱣᱟ ᱠᱮᱢᱤᱠᱮᱞ ᱠᱚ ᱞᱟᱜᱟᱣ ᱠᱟᱛᱮᱫ ᱟᱞᱮ ᱞᱮ, ᱢᱟᱱᱮ ᱥᱤᱴ ᱞᱮ ᱵᱮᱱᱟᱣᱟ᱾ ᱥᱤᱴ ᱞᱮ ᱵᱮᱱᱟᱣ ᱛᱮ, ᱥᱤᱴ ᱵᱮᱱᱟᱣ ᱠᱟᱛᱮᱫ ᱫᱚ ᱟᱫᱚ ᱵᱟᱦᱨᱮ, ᱢᱟᱱᱮ ᱞᱮ ᱯᱮᱠᱤᱝᱟ᱾ ᱟᱞᱮ ᱚᱸᱰᱮ ᱡᱚᱛᱚᱣᱟᱜ ᱡᱚᱛᱚ ᱨᱚᱠᱚᱢ ᱦᱩᱭ ᱠᱟᱛᱮ ᱯᱮᱠᱤᱝ ᱠᱟᱛᱮ ᱵᱟᱦᱨᱮ ᱫᱤᱥᱚᱢ ᱞᱮ ᱵᱷᱮᱡᱟ᱾ ᱚᱸᱰᱮ ᱠᱷᱚᱱ ᱫᱚ ᱥᱚᱵ ᱠᱤᱪᱷᱩ ᱵᱮᱱᱟᱣ ᱠᱟᱛᱮ ᱦᱤᱡᱩᱜᱼᱟ᱾ ᱟᱪᱪᱷᱟ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱱᱟᱦᱟᱜ ᱱᱚᱣᱟ ᱫᱚ᱾ ᱛᱚ ᱚᱱᱟ ᱵᱷᱤᱰᱤᱭᱳ ᱫᱚ ᱦᱩᱭᱩᱜ ᱠᱟᱱᱟ, ᱛᱚ ᱟᱵᱚ ᱡᱮ ᱟᱵᱚ ᱫᱩᱱᱤᱭᱟᱹ ᱨᱮ ᱡᱟᱦᱟᱸ ᱜᱮ ᱱᱤᱛᱚᱜ ᱨᱚᱵᱚᱨ ᱯᱞᱟᱥᱴᱤᱠ ᱡᱤᱱᱤᱥ ᱡᱟᱦᱟᱸ ᱵᱚᱱ ᱧᱮᱞ ᱫᱟᱲᱮᱭᱟᱜ ᱠᱟᱱᱟ, ᱚᱱᱮ ᱚᱱᱟ ᱤᱫᱤ ᱠᱟᱛᱮ ᱱᱟᱦᱟᱜ ᱱᱚᱣᱟ ᱵᱷᱤᱰᱤᱭᱳ ᱫᱚ᱾ ᱛᱚ ᱤᱧ ᱫᱩᱧ ᱵᱟᱲᱟᱭ ᱟᱠᱟᱫ ᱛᱟᱦᱮᱸᱫ ᱨᱚᱵᱚᱞ ᱫᱚ ᱢᱤᱫᱴᱤᱡ ᱠᱳᱢᱯᱟᱱᱤ ᱠᱷᱚᱱ ᱵᱮᱱᱟᱜ ᱠᱟᱱᱟ, ᱪᱮᱫ ᱠᱷᱚᱱ ᱠᱚ ᱵᱮᱱᱟᱣᱮᱫᱼᱟ ᱚᱱᱟ ᱫᱚ ᱵᱟᱹᱧ ᱵᱟᱲᱟᱭᱟ᱾ ᱛᱚ ᱚᱥᱞᱤ ᱡᱤᱱᱤᱥ ᱫᱚ ᱦᱩᱭᱩᱜ ᱠᱟᱱᱟ ᱨᱚᱵᱚᱞ᱾ ᱨᱚᱵᱚᱞ ᱫᱚ ᱪᱮᱫ ᱠᱚ ᱢᱮᱛᱟᱜ ᱠᱟᱱᱟ? ᱨᱚᱵᱚᱞ ᱫᱚ ᱢᱤᱫᱴᱮᱱ ᱱᱚᱨᱚᱢ ᱱᱚᱨᱚᱢ ᱡᱤᱱᱤᱥ ᱠᱚ ᱢᱮᱛᱟᱜ ᱠᱟᱱᱟ᱾ ᱛᱚ ᱨᱚᱵᱚᱞ ᱫᱚ ᱢᱤᱫᱴᱮᱱ ᱫᱟᱨᱮ ᱢᱮᱱᱟᱜᱼᱟ ᱱᱟᱦᱟᱜ᱾ ᱤᱧ ᱫᱚ ᱱᱤᱛᱚᱜ ᱫᱚ ᱵᱚᱨᱛᱚᱢᱟᱱ ᱨᱚᱵᱚᱞ ᱫᱟᱨᱮ, ᱢᱟᱱᱮ ᱫᱟᱨᱮ ᱵᱟᱜᱟᱱ ᱨᱮᱜᱮ ᱱᱟᱦᱟᱜ ᱢᱤᱱᱟᱹᱧᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱟ ᱫᱚ ᱯᱩᱨᱟᱹ ᱜᱚᱴᱟ ᱨᱚᱵᱚᱞ ᱫᱟᱨᱮ ᱠᱟᱱᱟ ᱱᱟᱦᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱨᱚᱵᱚᱞ ᱫᱟᱨᱮ ᱠᱟᱱᱟ ᱱᱟᱦᱟᱜ᱾ ᱛᱚ ᱨᱚᱵᱚᱞ ᱫᱟᱨᱮ ᱤᱭᱟᱹ ᱨᱮᱜᱮ ᱱᱟᱦᱟᱜ ᱢᱤᱱᱟᱹᱧᱟ᱾ ᱛᱚ ᱚᱱᱟ ᱤᱫᱤ ᱠᱟᱛᱮ ᱜᱮ ᱱᱟᱦᱟᱜ, ᱛᱚ ᱥᱮᱛᱟᱜ ᱨᱮ ᱱᱟᱦᱟᱜ ᱟᱞᱮ ᱫᱚ ᱮᱠᱪᱩᱭᱮᱞᱤ ᱚᱱᱮ ᱯᱮ ᱧᱮᱞ ᱫᱟᱲᱮᱭᱟᱜ ᱠᱟᱱᱟ, ᱚᱱᱮ ᱚᱸᱰᱮ ᱞᱮ ᱡᱟᱛᱨᱟ ᱠᱮᱜᱼᱟ᱾ ᱡᱟᱛᱨᱟ ᱠᱮᱫ ᱯᱚᱨᱮ ᱱᱚᱛᱮ ᱱᱟᱦᱟᱜ ᱟᱫᱚ ᱡᱷᱟᱲᱟ ᱢᱮᱱᱛᱮ ᱱᱟᱦᱟᱜ ᱱᱚᱛᱮ ᱦᱮᱡ ᱦᱩᱭ ᱠᱟᱱ ᱛᱟᱦᱮᱸᱫ᱾ ᱟᱫᱚ ᱱᱩᱠᱩ ᱞᱮ ᱧᱮᱞ ᱠᱮᱫ ᱠᱚᱣᱟ ᱨᱚᱵᱚᱞ ᱫᱟᱨᱮ ᱨᱮᱠᱚ ᱜᱮᱫᱮᱜᱼᱟ ᱠᱚ, ᱢᱟᱱᱮ ᱠᱚ ᱨᱚᱵᱚᱞ ᱠᱚ ᱵᱮᱱᱟᱣᱮᱫᱼᱟ, ᱨᱚᱵᱚᱞ ᱨᱮᱱᱟᱜ ᱢᱟᱱᱮ ᱨᱟᱥᱟ ᱠᱚ, ᱨᱚᱵᱚᱞ ᱫᱟᱨᱮ ᱨᱮᱱᱟᱜ ᱨᱟᱥᱟ ᱱᱟᱦᱟᱜ ᱠᱚ ᱚᱰᱚᱠ ᱦᱚᱪᱚᱭᱮᱫᱼᱟ ᱚᱠᱟ ᱞᱮᱠᱟ᱾ ᱛᱚ ᱨᱚᱵᱚᱞ ᱚᱠᱟ ᱞᱮᱠᱟ ᱨᱮ ᱵᱮᱱᱟᱜ ᱠᱟᱱᱟ, ᱛᱚ ᱤᱧᱦᱚᱸ ᱟᱹᱰᱤ ᱪᱤᱱᱛᱟᱹ ᱵᱷᱟᱵᱽᱱᱟ ᱜᱤᱧ ᱵᱩᱡᱷᱟᱹᱣ ᱠᱮᱫᱼᱟ᱾ ᱛᱚ ᱨᱚᱵᱚᱞ ᱫᱟᱨᱮ ᱠᱚ ᱜᱮᱫ ᱠᱮᱫ ᱛᱮ ᱚᱱᱟ ᱨᱟᱥᱟ ᱱᱟᱦᱟᱜ ᱠᱚ ᱚᱰᱚᱠ ᱦᱚᱪᱚᱭᱮᱫᱼᱟ, ᱚᱱᱟ ᱫᱚ ᱴᱚᱱᱴᱚᱲᱵᱟᱜ ᱞᱮᱠᱟᱱᱟᱜ ᱱᱤᱱ ᱢᱟᱨᱟᱝ ᱴᱚᱠᱲᱟᱜ ᱨᱮᱠᱚ ᱡᱚᱨᱚ ᱦᱚᱪᱚᱭᱮᱫᱼᱟ᱾ ᱡᱚᱨᱚ ᱦᱚᱪᱚ ᱠᱟᱛᱮᱫ ᱟᱫᱚ ᱚᱱᱟ ᱫᱚ ᱠᱟᱞᱮᱠᱥᱚᱱ ᱠᱟᱛᱮᱫ ᱠᱚ ᱤᱫᱤᱭᱮᱫᱼᱟ᱾ ᱛᱚ ᱧᱮᱞ ᱦᱚᱪᱚ ᱫᱟᱲᱮᱭᱟᱯᱮ ᱠᱟᱱᱟ ᱨᱚᱵᱚᱞ ᱫᱟᱨᱮ ᱪᱮᱫ ᱞᱮᱠᱟ ᱠᱚ ᱵᱮᱱᱟᱣᱮᱫᱼᱟ, ᱪᱮᱫ ᱞᱮᱠᱟ ᱵᱟᱝᱟ, ᱟᱨ ᱩᱱᱠᱩ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱠᱚᱣᱟᱜ ᱢᱚᱪᱟ ᱠᱷᱚᱱ ᱦᱚᱸ ᱢᱤᱫ ᱵᱟᱨ ᱯᱮ ᱯᱚᱫ ᱠᱟᱛᱷᱟ ᱵᱚᱱ ᱟᱸᱡᱚᱢ ᱧᱚᱜᱟ᱾ ᱛᱚᱵᱮ ᱴᱷᱤᱠ ᱜᱮᱭᱟ, ᱚᱱᱟ ᱫᱟᱨᱮ ᱠᱚᱧ ᱧᱮᱞ ᱧᱚᱜ ᱦᱚᱪᱚ ᱯᱮᱭᱟ, ᱚᱠᱟ ᱞᱮᱠᱟ ᱦᱟᱸᱜ ᱠᱚ ᱜᱮᱫᱮᱜᱼᱟ, ᱚᱠᱟ ᱞᱮᱠᱟ ᱨᱟᱥᱟ ᱡᱚᱨᱚᱜ ᱠᱟᱱᱟ, ᱪᱤᱠᱟᱹᱜ ᱠᱟᱱᱟ, ᱚᱱᱟ ᱫᱟᱨᱮ ᱠᱚᱜᱮ ᱵᱚᱱ ᱧᱮᱞ ᱤᱫᱤ ᱞᱮᱜᱮ᱾ ᱛᱚ ᱱᱚᱜᱼᱚᱭ ᱫᱚ ᱦᱩᱭᱩᱜ ᱠᱟᱱᱟ ᱨᱚᱵᱚᱞ ᱫᱟᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱨᱚᱵᱚᱞ ᱫᱟᱨᱮ ᱠᱟᱱᱟ ᱱᱟᱦᱟᱜ᱾ ᱛᱚ ᱨᱚᱵᱚᱞ ᱫᱟᱨᱮ ᱫᱚ, ᱨᱚᱵᱚᱞ ᱫᱚ ᱱᱚᱜᱼᱚ ᱱᱚᱝᱠᱟ ᱱᱟᱦᱟᱜ ᱠᱚ ᱜᱮᱫ ᱚᱰᱚᱠᱮᱜᱼᱟ ᱱᱟᱦᱟᱜ᱾ ᱱᱚᱜᱼᱚᱭ ᱯᱩᱨᱟᱹ ᱱᱚᱣᱟ ᱫᱚᱠᱚ, ᱢᱟᱱᱮ ᱠᱚ ᱦᱩᱸᱥᱤᱫ ᱟᱠᱟᱫᱼᱟ᱾ ᱦᱩᱸᱥᱤᱫ ᱠᱟᱛᱮ ᱨᱚᱵᱚᱞ ᱫᱚ ᱱᱚᱜᱼᱚ ᱱᱚᱝᱠᱟ ᱱᱟᱦᱟᱜ ᱞᱚᱲᱮ ᱞᱮᱠᱟ ᱚᱰᱚᱠᱚᱜ ᱠᱟᱱᱟ᱾ ᱚᱰᱚᱠᱚᱜ ᱠᱟᱱᱛᱮ ᱱᱚᱜᱼᱚᱭ ᱛᱚᱨᱟ ᱴᱚᱝᱠᱟᱜ ᱨᱮᱠᱚ ᱱᱚᱜᱼᱚᱭ ᱠᱚ ᱡᱚᱨᱚ ᱦᱚᱪᱚ ᱠᱮᱜᱼᱟ ᱱᱟᱦᱟᱜ᱾ ᱡᱚᱨᱚ ᱦᱚᱪᱚ ᱠᱮᱫ ᱯᱚᱨᱮ ᱱᱟᱦᱟᱜ ᱟᱫᱚ ᱱᱚᱣᱟ ᱫᱚ ᱱᱟᱦᱟᱜ ᱠᱮᱴᱮᱡ ᱞᱮᱱᱠᱷᱟᱱ ᱟᱫᱚ ᱵᱟᱨᱥᱤᱧ ᱯᱚᱨᱮ ᱱᱟᱦᱟᱜ ᱱᱚᱣᱟ ᱫᱚᱠᱚ ᱤᱫᱤᱭᱟ, ᱦᱮᱸ ᱥᱮ᱾ ᱱᱚᱜᱼᱚ ᱱᱚᱝᱠᱟ ᱜᱮ ᱯᱩᱨᱟᱹ ᱫᱟᱨᱮ ᱯᱩᱨᱛᱤ ᱜᱮ ᱡᱷᱚᱛᱚ ᱜᱮ ᱴᱚᱱᱴᱚᱲᱵᱟᱜ ᱱᱟᱦᱟᱜ ᱠᱚ ᱫᱚᱦᱚ ᱠᱟᱜᱼᱟ ᱱᱟᱦᱟᱜ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱫᱟᱨᱮ ᱨᱮᱦᱚᱸ ᱠᱚ ᱫᱚᱦᱚ ᱠᱟᱜᱼᱟ, ᱴᱚᱝᱠᱟᱜ ᱠᱚ ᱟᱠᱟ ᱟᱠᱟᱜᱼᱟ᱾ ᱱᱚᱜᱼᱚᱭ ᱱᱚᱝᱠᱟ ᱜᱮ ᱱᱚᱣᱟ ᱫᱟᱨᱮ ᱯᱩᱨᱛᱤ ᱜᱚᱴᱟ ᱱᱟᱦᱟᱜ ᱱᱚᱣᱟ ᱴᱚᱝᱠᱟᱜ ᱫᱚᱠᱚ ᱟᱠᱟ ᱟᱠᱟᱜᱼᱟ᱾ ᱱᱚᱜᱼᱚᱭ ᱱᱚᱝᱠᱟ ᱠᱚ ᱡᱚᱨᱚ ᱡᱟᱣᱨᱟ ᱦᱚᱪᱚᱭᱮᱫᱼᱟ ᱴᱚᱝᱠᱟᱜ ᱨᱮ᱾ ᱱᱚᱜᱼᱚᱭ ᱨᱟᱥᱟ ᱱᱚᱝᱠᱟ ᱡᱚᱨᱚᱜ ᱠᱟᱱᱟ᱾ ᱱᱚᱣᱟ ᱫᱚ ᱨᱤᱥᱮᱱᱴ ᱜᱮ, ᱱᱤᱛ ᱜᱮ ᱱᱟᱦᱟᱜ ᱱᱚᱣᱟ ᱫᱚᱠᱚ ᱜᱮᱫ ᱟᱠᱟᱜᱼᱟ ᱱᱟᱦᱟᱜ᱾ ᱛᱚ ᱱᱚᱜᱼᱚ ᱱᱚᱝᱠᱟ᱾ ᱛᱚ ᱚᱱᱟ ᱠᱚᱨᱮ ᱟᱨᱦᱚᱸ ᱩᱱᱠᱩ ᱫᱤᱫᱤ ᱛᱮᱠᱚ ᱱᱚᱣᱟ ᱢᱟᱱᱮ ᱨᱚᱵᱚᱞ ᱫᱟᱨᱮ ᱨᱮᱠᱚ ᱠᱟᱹᱢᱤ ᱠᱟᱱᱟ, ᱩᱱᱠᱩ ᱫᱚ ᱰᱮᱞᱤ ᱜᱮ ᱱᱟᱦᱟᱜ ᱠᱚ ᱠᱟᱹᱢᱤᱭᱟ᱾ ᱛᱚ ᱩᱱᱠᱩ ᱠᱚᱣᱟᱜ ᱢᱚᱪᱟ ᱠᱚ ᱢᱤᱫ ᱵᱟᱨ ᱯᱮ ᱯᱚᱫ ᱠᱟᱛᱷᱟ ᱵᱚᱱ ᱠᱩᱞᱤ ᱧᱚᱜ ᱠᱚᱣᱟ, ᱪᱮᱫ ᱠᱚ ᱞᱟᱹᱭ ᱦᱚᱪᱚᱭᱮᱫᱼᱟ᱾ ᱛᱚ ᱱᱩᱠᱩ, ᱩᱱᱠᱩ ᱠᱚᱫᱚ ᱱᱟᱦᱟᱜ ᱠᱚ ᱠᱟᱹᱢᱤᱭᱮᱫᱼᱟ ᱱᱟᱦᱟᱜ, ᱱᱩᱠᱩ ᱯᱮ ᱧᱮᱞ ᱫᱟᱲᱮᱭᱟᱠᱚ ᱠᱟᱱᱟ ᱱᱩᱠᱩ ᱚᱱᱟ ᱠᱚᱨᱮ᱾ ᱛᱚ ᱱᱩᱭ ᱫᱤᱫᱤ ᱜᱮ ᱦᱟᱸᱜ ᱠᱟᱹᱡ ᱵᱚᱱ ᱠᱩᱞᱤ ᱧᱚᱜᱮᱭᱟ ᱨᱚᱵᱚᱞ ᱫᱟᱨᱮ ᱵᱤᱥᱚᱭ ᱤᱫᱤ ᱠᱟᱛᱮ ᱱᱟᱦᱟᱜ, ᱩᱱᱤ ᱜᱮ ᱦᱟᱸᱜ ᱰᱤᱴᱮᱞᱥ ᱮ ᱞᱟᱹᱭ ᱟᱵᱚᱱᱟ ᱦᱟᱸᱜ᱾ ᱛᱚ ᱱᱚᱜᱼᱚ ᱱᱚᱝᱠᱟ ᱱᱟᱦᱟᱜ᱾ ᱛᱚ ᱫᱤᱫᱤ ᱛᱤᱠᱤᱱ ᱱᱟᱦᱟᱜ ᱱᱚᱜᱼᱚᱭ ᱱᱟᱦᱟᱜ ᱨᱚᱵᱚᱞ ᱫᱟᱨᱮ ᱱᱟᱦᱟᱜ ᱨᱮ ᱚᱠᱟ ᱞᱮᱠᱟ ᱨᱚᱵᱚᱞ ᱠᱤᱱ ᱪᱷᱟᱲᱟᱣ ᱠᱮᱜᱼᱟ ᱱᱟᱦᱟᱜ, ᱚᱱᱮ ᱯᱮ ᱧᱮᱞ ᱫᱟᱲᱮᱭᱟᱜ ᱠᱟᱱᱟ᱾ ᱟᱨᱦᱚᱸ ᱱᱚᱜᱼᱚᱭ ᱱᱟᱦᱟᱜ ᱠᱤᱱ ᱦᱩᱥᱤᱫ ᱜᱚᱫᱮᱜᱼᱟ ᱱᱟᱦᱟᱜ, ᱢᱟᱱᱮ ᱠᱤᱱ ᱜᱮᱫᱮᱜᱼᱟ ᱚᱱᱟ ᱨᱚᱵᱚᱞ ᱛᱮᱫ, ᱚᱱᱟ ᱪᱷᱟᱹᱭᱞᱟᱹᱜ ᱪᱮᱛᱟᱱ ᱚᱝᱥᱚ ᱛᱮᱫ ᱜᱮᱫ ᱞᱮᱠᱷᱟᱱ ᱜᱮ ᱚᱱᱟ ᱨᱚᱵᱚᱞ ᱫᱚ ᱱᱟᱦᱟᱜ ᱯᱩᱨᱟᱹ ᱱᱟᱦᱟᱜ ᱚᱰᱚᱠᱚᱜ ᱠᱟᱱᱟ ᱱᱟᱦᱟᱜ᱾ ᱟᱨ ᱚᱱᱟ ᱴᱚᱝᱠᱟᱜ ᱱᱟᱦᱟᱜ ᱚᱱᱮ ᱚᱱᱟ ᱫᱚ ᱡᱚᱨᱚᱜ ᱠᱟᱱᱟ ᱱᱟᱦᱟᱜ, ᱯᱮ ᱧᱮᱞ ᱫᱟᱲᱮᱭᱟᱜ ᱠᱟᱱᱟ᱾ ᱛᱟᱦᱚᱞᱮ ᱫᱤᱫᱤ ᱛᱤᱠᱤᱱ ᱵᱚᱱ ᱠᱩᱞᱤ ᱧᱚᱜ ᱠᱤᱱᱟ᱾ ᱟᱪᱪᱷᱟ ᱫᱤᱫᱤ, ᱱᱚᱣᱟ ᱫᱚ ᱪᱮᱫ ᱥᱟᱹᱨᱤᱜᱮ ᱨᱚᱵᱚᱞ ᱫᱟᱨᱮ ᱠᱟᱱᱟ? ᱥᱟᱹᱨᱤᱜᱮ ᱨᱚᱵᱚᱞ ᱫᱟᱨᱮ ᱠᱟᱱᱟ᱾ ᱦᱚᱸ᱾ ᱟᱪᱪᱷᱟ, ᱱᱚᱣᱟ ᱨᱚᱵᱚᱞ ᱫᱚ ᱱᱟᱦᱟᱜ ᱚᱱᱠᱟ ᱡᱚᱨᱚ ᱠᱟᱛᱮᱫ ᱛᱤᱱ ᱫᱤᱱ ᱛᱟᱦᱮᱱᱟ ᱱᱚᱰᱮ ᱫᱚ? ᱛᱮᱦᱮᱧ ᱜᱮ ᱦᱟᱸᱜ ᱞᱮ ᱤᱫᱤᱭᱟ᱾ ᱛᱮᱦᱮᱧ ᱜᱮᱯᱮ ᱤᱫᱤᱭᱟ ᱱᱟᱦᱟᱜ? ᱚ, ᱛᱮᱦᱮᱧ ᱯᱮ ᱤᱫᱤ ᱛᱮ ᱦᱮᱸ, ᱟᱫᱚ ᱚᱠᱟᱨᱮ ᱦᱟᱱᱟ ᱱᱚᱣᱟ ᱵᱟᱹᱞᱴᱤ ᱛᱮᱯᱮ ᱤᱫᱤᱭᱮᱫᱼᱟ ᱵᱟᱝ? ᱱᱚᱣᱟ ᱵᱟᱹᱞᱴᱤ ᱛᱮᱞᱮ ᱤᱫᱤᱭᱮᱫᱼᱟ᱾ ᱵᱟᱹᱞᱴᱤ ᱛᱮᱞᱮ ᱤᱫᱤ ᱛᱮ ᱦᱟᱸᱰᱮ ᱢᱮᱥᱤᱱ ᱢᱮᱱᱟᱜᱼᱟ, ᱠᱮᱢᱯ ᱟᱠᱟᱫ ᱞᱮ, ᱚᱸᱰᱮ ᱞᱮ ᱤᱫᱤ ᱛᱮ ᱱᱚᱣᱟ ᱠᱮᱢᱤᱠᱮᱞ ᱠᱚ ᱞᱟᱜᱟᱣ ᱠᱟᱛᱮᱫ ᱟᱞᱮ ᱞᱮ ᱢᱟᱱᱮ ᱥᱤᱴ ᱞᱮ ᱵᱮᱱᱟᱣᱟ᱾ ᱥᱤᱴ ᱞᱮ ᱵᱮᱱᱟᱣ ᱛᱮ, ᱥᱤᱴ ᱵᱮᱱᱟᱣ ᱠᱟᱛᱮᱫ ᱫᱚ ᱟᱫᱚ ᱵᱟᱦᱨᱮ ᱢᱟᱱᱮ ᱞᱮ ᱯᱮᱠᱤᱝᱟ᱾ ᱟᱞᱮ ᱚᱸᱰᱮ ᱡᱚᱛᱚᱣᱟᱜ ᱡᱚᱛᱚ ᱨᱚᱠᱚᱢ ᱦᱩᱭ ᱠᱟᱛᱮ ᱯᱮᱠᱤᱝ ᱠᱟᱛᱮ ᱵᱟᱦᱨᱮ ᱫᱤᱥᱚᱢ ᱞᱮ ᱵᱷᱮᱡᱟ᱾ ᱚᱸᱰᱮ ᱠᱷᱚᱱ ᱫᱚ ᱥᱚᱵ ᱠᱤᱪᱷᱩ ᱵᱮᱱᱟᱣ ᱠᱟᱛᱮ ᱦᱤᱡᱩᱜᱼᱟ᱾ ᱟᱪᱪᱷᱟ, ᱟᱪᱪᱷᱟ, ᱱᱚᱣᱟ ᱛᱮᱫᱚ ᱪᱮᱫ ᱪᱮᱫ ᱠᱚ ᱵᱮᱱᱟᱣᱮᱫᱼᱟ ᱢᱟᱥᱮ? ᱟᱵᱚ ᱡᱮᱛᱠᱤ ᱢᱟᱱᱮ ᱨᱚᱵᱚᱞ ᱡᱤᱱᱤᱥ ᱪᱟᱹᱞᱩ ᱟᱠᱟᱱᱟ, ᱟᱵᱚ ᱴᱟᱭᱟᱨ ᱠᱷᱚᱱ, ᱴᱤᱭᱩ ᱠᱷᱚᱱ ᱠᱤ, ᱢᱟᱱᱮ ᱡᱮᱛᱠᱤ ᱜᱮ ᱨᱚᱵᱚᱞ ᱡᱤᱱᱤᱥ ᱢᱮᱱᱟᱜᱼᱟ, ᱡᱚᱛᱚ ᱢᱟᱱᱮ ᱟᱵᱚ ᱫᱩᱱᱤᱭᱟᱹ ᱨᱮ ᱡᱮᱛᱠᱤ ᱨᱚᱵᱚᱞ ᱡᱤᱱᱤᱥ ᱢᱮᱱᱟᱜᱼᱟ, ᱢᱟᱱᱮ ᱱᱚᱣᱟ ᱠᱷᱚᱱ ᱵᱮᱱᱟᱜ ᱠᱟᱱᱟ ᱵᱟ᱾ ᱟᱫᱚ ᱤᱧ ᱦᱚᱸ ᱵᱟᱹᱧ ᱵᱟᱲᱟᱭ ᱛᱟᱦᱮᱸᱫ ᱡᱮ ᱱᱚᱣᱟ ᱠᱷᱚᱱ ᱵᱮᱱᱟᱜ ᱠᱟᱱᱟ ᱢᱮᱱᱛᱮ᱾ ᱟᱫᱚ ᱢᱤᱫᱴᱤᱡ, ᱱᱚᱰᱮ ᱢᱟ ᱟᱹᱰᱤ ᱫᱷᱟᱣ ᱜᱮ ᱡᱟᱛᱨᱟ ᱦᱮᱡ ᱦᱩᱭ ᱠᱟᱱᱟ, ᱛᱚ ᱱᱤᱭᱟᱹ ᱫᱷᱟᱣ ᱫᱟᱨᱮ ᱠᱚᱫᱚ ᱩᱱ ᱥᱚᱢᱚᱭ ᱠᱟᱹᱴᱤᱡ ᱠᱟᱹᱴᱤᱡ ᱞᱮ ᱧᱮᱞ ᱞᱮᱜᱼᱟ, ᱛᱚ ᱱᱤᱭᱟᱹ ᱫᱷᱟᱣ ᱟᱨᱦᱚᱸ ᱥᱮᱬᱟ ᱟᱠᱟᱱᱟ᱾ ᱟᱫᱚ ᱱᱚᱛᱮ ᱱᱟᱦᱟᱜ ᱦᱮᱡ ᱧᱚᱜ ᱦᱩᱭ ᱞᱮᱱᱟ, ᱛᱚ ᱚᱱᱟ ᱠᱷᱟᱹᱛᱤᱨ ᱟᱯᱮᱧ ᱧᱮᱞ ᱠᱮᱫ ᱯᱮᱛᱮ ᱚᱱᱟ ᱠᱷᱟᱹᱛᱤᱨ ᱠᱩᱞᱤ ᱛᱤᱧ ᱵᱚᱲᱦᱮᱭᱮᱱᱟ᱾ ᱢᱟᱱᱮ ᱟᱹᱰᱤ ᱟᱥᱪᱚᱨᱡᱚ, ᱢᱟᱱᱮ ᱱᱚᱜᱼᱚ ᱱᱚᱝᱠᱟᱧ ᱧᱮᱞ ᱠᱮᱫ ᱠᱷᱟᱹᱛᱤᱨ ᱢᱟᱱᱮ ᱤᱧ ᱦᱚᱸ ᱠᱩᱞᱤ ᱛᱤᱧ ᱠᱩᱞᱤ ᱩᱛᱟᱹᱨ ᱠᱮᱫ ᱵᱤᱱᱟᱹᱧ᱾ ᱟᱪᱪᱷᱟ, ᱱᱚᱰᱮ ᱫᱚ ᱚᱠᱟ ᱞᱮᱠᱟ ᱟᱯᱮ ᱫᱚ ᱯᱟᱨᱢᱟᱱᱮᱱᱴ ᱢᱮᱱᱟᱜ ᱯᱮᱭᱟ ᱥᱮ ᱚᱠᱟ ᱞᱮᱠᱟ ᱯᱮ ᱠᱟᱹᱢᱤᱭᱮᱫᱼᱟ? ᱢᱟᱲᱟᱝ ᱢᱤᱫ ᱴᱷᱮᱱ ᱠᱚ ᱛᱟᱦᱮᱸ ᱠᱟᱱ ᱥᱚᱢᱚᱭ ᱫᱚ ᱟᱠᱚ ᱱᱚᱰᱮᱱ ᱠᱚᱜᱮ ᱯᱟᱨᱢᱟᱱᱮᱱᱴ ᱠᱚ ᱛᱟᱦᱮᱸ ᱠᱟᱱᱟ᱾ ᱟᱫᱚ ᱱᱤᱛᱚᱜ ᱫᱚ ᱟᱞᱮ ᱫᱚ ᱦᱟᱱᱟ ᱵᱟᱦᱨᱮ ᱠᱷᱚᱱ ᱠᱚ ᱟᱹᱜᱩ ᱠᱟᱜ ᱞᱮᱭᱟ᱾ ᱵᱟᱦᱨᱮ ᱠᱷᱚᱱ, ᱱᱚᱰᱮᱱ ᱠᱚ ᱫᱚ ᱯᱮ ᱵᱟᱝ ᱠᱟᱱᱟ? ᱚ ᱦᱚᱸ᱾ ᱢᱟᱱᱮ ᱟᱨᱦᱚᱸ ᱛᱤᱱ ᱫᱤᱱ ᱯᱮ ᱛᱟᱦᱮᱱ ᱛᱮ ᱟᱨᱦᱚᱸ ᱚᱠᱟ ᱥᱮᱱ ᱯᱮ ᱪᱟᱞᱟᱜᱼᱟ ᱥᱮ? ᱵᱟᱝᱟ, ᱟᱞᱮ ᱥᱮᱫ ᱨᱮᱦᱚᱸ ᱢᱮᱱᱟᱜᱼᱟ ᱥᱳᱥᱟᱭᱤᱴ᱾ ᱦᱳᱭ, ᱦᱳᱭ᱾ ᱛᱚ ᱟᱞᱮ ᱫᱚ ᱱᱤᱛᱚᱜ ᱫᱚ ᱦᱟᱸᱜ ᱯᱟᱨᱢᱟᱱᱮᱱᱴ ᱱᱚᱰᱮ ᱜᱮᱞᱮ ᱦᱤᱡᱩᱜᱼᱟ᱾ ᱥᱤᱡᱤᱱ ᱞᱟᱥᱴ ᱫᱷᱟᱹᱵᱤᱡ ᱞᱮ ᱦᱤᱡᱩᱜᱼᱟ ᱦᱟᱸᱜ᱾ ᱚ ᱦᱚᱸ᱾ ᱟᱪᱪᱷᱟ, ᱴᱷᱤᱠ ᱜᱮᱭᱟ ᱛᱚᱵᱮ᱾ ᱢᱟᱱᱮ ᱥᱚᱨᱴ ᱨᱤᱧ ᱠᱩᱞᱤ ᱠᱮᱫ ᱵᱤᱱᱟ, ᱟᱹᱰᱤ ᱱᱚᱣᱟ ᱨᱚᱵᱚᱞ ᱵᱤᱥᱚᱭ ᱛᱮ ᱵᱤᱱ ᱞᱟᱹᱭ ᱠᱮᱫ ᱛᱮ ᱟᱹᱰᱤ ᱟᱹᱰᱤ ᱥᱟᱨᱦᱟᱣ ᱤᱧ ᱮᱢᱟᱵᱤᱱ ᱠᱟᱱᱟ, ᱪᱮᱫᱟᱜ ᱥᱮ ᱟᱹᱰᱤ ᱜᱟᱱ ᱦᱚᱲ ᱜᱮ ᱱᱟᱦᱟᱜ ᱵᱟᱠᱚ ᱵᱟᱲᱟᱭᱟ, ᱦᱮᱸ ᱥᱮ, ᱨᱚᱵᱚᱞ ᱫᱚ ᱚᱠᱟ ᱠᱷᱚᱱ ᱵᱮᱱᱟᱜ ᱠᱟᱱᱟ, ᱪᱮᱫ ᱞᱮᱠᱟ ᱠᱟᱛᱮ ᱟᱵᱚ ᱡᱮ ᱚᱲᱟᱜ ᱠᱚᱨᱮ ᱵᱚᱱ ᱧᱟᱢᱮᱜᱼᱟ, ᱡᱮ ᱫᱚᱠᱟᱱ ᱵᱟᱡᱟᱨ ᱠᱚᱨᱮ ᱨᱚᱵᱚᱞ ᱡᱤᱱᱤᱥ ᱡᱟᱦᱟᱸ ᱠᱚ ᱵᱮᱱᱟᱣᱮᱜᱼᱟ, ᱚᱱᱟ ᱤᱫᱤ ᱠᱟᱛᱮ ᱟᱹᱰᱤ ᱜᱟᱱ ᱦᱚᱲ ᱜᱮ ᱵᱟᱠᱚ ᱵᱟᱲᱟᱭᱟ ᱡᱮ ᱚᱠᱟ ᱠᱷᱚᱱ ᱡᱤᱱᱤᱥ ᱤᱫᱤ ᱠᱟᱛᱮ ᱚᱠᱟ ᱞᱮᱠᱟ ᱵᱮᱱᱟᱣ ᱠᱟᱛᱮ ᱚᱠᱟ ᱞᱮᱠᱟ ᱟᱵᱚ ᱵᱚᱱ ᱵᱮᱵᱷᱟᱨ ᱫᱟᱲᱮᱭᱟᱜ ᱠᱟᱱᱟ᱾ ᱛᱚ ᱱᱚᱣᱟ ᱫᱚ ᱟᱹᱰᱤ ᱵᱟᱲᱟᱭ ᱡᱚᱝ ᱨᱮᱱᱟᱜ ᱠᱟᱛᱷᱟ ᱠᱟᱱᱟ᱾ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ ᱡᱮ ᱱᱚᱣᱟ ᱵᱷᱤᱰᱤᱭᱳ ᱢᱟᱫᱽᱫᱷᱚᱢ ᱛᱮ ᱠᱤᱪᱷᱩ ᱦᱚᱲᱤᱧ ᱵᱟᱲᱟᱭ ᱧᱚᱜ ᱦᱚᱪᱚ ᱠᱚᱣᱟ, ᱦᱮᱸ ᱥᱮ ᱵᱟᱝᱟ? ᱟᱨ ᱟᱹᱵᱤᱱ ᱦᱚᱸ ᱱᱚᱣᱟ ᱤᱫᱤ ᱠᱟᱛᱮ ᱵᱤᱱ ᱞᱟᱹᱭ ᱠᱮᱜᱼᱟ, ᱚᱱᱟ ᱟᱹᱰᱤ ᱟᱹᱰᱤ ᱥᱟᱨᱦᱟᱣ ᱤᱧ ᱮᱢᱟᱵᱤᱱ ᱠᱟᱱᱟ᱾ ᱴᱷᱤᱠ ᱜᱮᱭᱟ ᱛᱚᱵᱮ ᱫᱤᱫᱤ, ᱟᱹᱵᱤᱱ ᱟᱹᱵᱤᱱᱟᱜ ᱠᱟᱹᱢᱤ ᱨᱮ ᱞᱟᱜᱟᱜ ᱵᱤᱱ, ᱟᱨᱦᱚᱸ ᱨᱚᱵᱚᱞ ᱫᱟᱨᱮ ᱵᱤᱥᱚᱭ ᱛᱮ ᱱᱟᱦᱟᱜ ᱟᱨᱦᱚᱸ ᱚᱱᱠᱟᱧ ᱫᱮᱠᱷᱟᱣ ᱤᱫᱤ ᱧᱚᱜ ᱟᱠᱚᱣᱟ, ᱪᱮᱫ ᱪᱮᱫ ᱠᱚ ᱛᱤᱱᱟᱹᱝ ᱫᱤᱱ ᱠᱷᱚᱱ ᱱᱟᱦᱟᱜ ᱱᱚᱣᱟ ᱫᱚ ᱠᱚ ᱜᱮᱫ ᱟᱠᱟᱫᱼᱟ, ᱪᱤᱠᱟᱹ ᱟᱠᱟᱫᱼᱟ, ᱚᱱᱟ ᱵᱤᱥᱚᱭ ᱤᱫᱤ ᱠᱟᱛᱮ ᱱᱟᱦᱟᱜ ᱟᱨᱦᱚᱸ ᱫᱟᱨᱮ ᱠᱚᱧ ᱧᱮᱞ ᱧᱚᱜ ᱦᱚᱪᱚ ᱯᱮ ᱛᱟᱵᱚᱱᱟ ᱦᱟᱸᱜ᱾ ᱱᱚᱣᱟ ᱨᱚᱵᱚᱞ ᱫᱟᱨᱮ ᱫᱚ ᱱᱟᱦᱟᱜ ᱮᱠᱪᱩᱭᱮᱞᱤ, ᱢᱟᱱᱮ ᱡᱟᱹᱥᱛᱤ ᱫᱚ ᱱᱟᱦᱟᱜ ᱡᱚᱜ ᱜᱮᱭᱟ, ᱡᱚ ᱠᱟᱛᱮ ᱧᱩᱨᱩᱜ ᱜᱮᱭᱟ, ᱟᱨᱦᱚᱸ ᱫᱟᱨᱮ ᱫᱚ ᱱᱟᱦᱟᱜ ᱡᱟᱹᱥᱛᱤ ᱫᱚ ᱦᱟᱸᱜ ᱵᱟᱝ ᱤᱭᱟᱹᱜᱼᱟ᱾ ᱛᱚ ᱡᱟᱹᱥᱛᱤ ᱫᱚ ᱢᱟᱱᱮ ᱟᱹᱰᱤ ᱠᱚᱥᱴᱚ ᱛᱮ ᱫᱟᱨᱮᱜᱼᱟ ᱫᱟᱨᱮ ᱫᱚ, ᱠᱤᱱᱛᱩ ᱥᱚᱦᱚᱡ ᱛᱮᱫᱚ ᱱᱚᱣᱟ ᱫᱟᱨᱮ ᱠᱚᱫᱚ ᱱᱟᱦᱟᱜ ᱮᱠᱪᱩᱭᱮᱞᱤ ᱠᱚ ᱨᱚᱦᱚᱭ ᱩᱪᱟᱹᱲᱟ ᱪᱮᱫ ᱞᱮᱠᱟ, ᱠᱚᱞᱢᱤ ᱠᱟᱛᱮᱫ, ᱠᱚᱞᱢᱤ ᱠᱟᱛᱮᱫ ᱠᱚ ᱡᱟᱹᱥᱛᱤ ᱫᱚᱠᱚ ᱨᱚᱦᱚᱭ ᱤᱫᱤᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱮᱠᱪᱩᱭᱮᱞᱤ ᱨᱚᱵᱚᱞ ᱡᱚ ᱠᱟᱱᱟ ᱱᱟᱦᱟᱜ, ᱧᱩᱨ ᱟᱠᱟᱱᱟ ᱱᱟᱦᱟᱜ᱾ ᱛᱚ ᱱᱚᱜᱼᱚ ᱱᱚᱣᱟ ᱠᱚᱨᱮ ᱠᱷᱚᱱ ᱜᱮ ᱟᱫᱷᱟᱱ ᱫᱚ ᱫᱟᱨᱮ ᱫᱚ ᱵᱮᱱᱟᱜ ᱢᱟ᱾ ᱛᱚ ᱡᱟᱹᱥᱛᱤ ᱠᱟᱨ ᱛᱮᱫᱚ ᱠᱚᱞᱢᱤᱭᱟᱠᱚ ᱱᱟᱦᱟᱜ, ᱠᱚᱞᱢᱤ ᱠᱷᱚᱱ ᱡᱟᱹᱥᱛᱤ ᱫᱟᱨᱮ ᱫᱚ ᱱᱟᱦᱟᱜ ᱠᱚ ᱵᱮᱱᱟᱣᱟ ᱱᱟᱦᱟᱜ᱾ ᱠᱮᱴᱮᱡ ᱜᱮᱭᱟ, ᱠᱮᱴᱮᱡ, ᱵᱟᱝ ᱯᱚᱥᱟᱣᱚᱜ ᱠᱟᱱᱟ ᱡᱮ ᱵᱷᱤᱛᱤᱨ ᱯᱩᱨᱟᱹ ᱠᱮᱴᱮᱡ ᱜᱮᱭᱟ ᱵᱟ? ᱦᱚᱸ᱾ ᱦᱮᱸ᱾ ᱦᱳᱭ, ᱢᱟᱱᱮ ᱱᱚᱰᱮ ᱠᱷᱚᱱ ᱧᱮᱞ ᱯᱚᱨᱚᱠᱚᱜ ᱠᱟᱱᱟ, ᱢᱟᱱᱮ ᱱᱚᱰᱮ ᱠᱷᱚᱱ ᱧᱮᱞ ᱯᱚᱨᱚᱠᱚᱜ ᱠᱟᱱᱟ, ᱱᱚᱣᱟ ᱫᱟᱨᱮ ᱧᱮᱞ ᱠᱟᱛᱮ ᱜᱮᱵᱚᱱ ᱵᱟᱲᱟᱭ ᱫᱟᱲᱮᱭᱟᱜᱼᱟ᱾ ᱱᱚᱜᱼᱚᱭ ᱡᱮ ᱱᱚᱜᱼᱚ ᱱᱚᱰᱮ ᱠᱷᱚᱱ ᱦᱟᱸᱜ ᱱᱚᱣᱟ ᱫᱚ ᱮᱠᱪᱩᱭᱮᱞᱤ ᱠᱚ ᱜᱮᱫ ᱟᱹᱜᱩ ᱠᱟᱜᱼᱟ, ᱜᱮᱫ ᱟᱹᱜᱩ ᱠᱟᱜᱼᱟ ᱠᱚ, ᱜᱮᱫ ᱟᱹᱜᱩ ᱠᱟᱜᱼᱟ, ᱜᱮᱫ ᱟᱹᱜᱩ ᱠᱟᱜᱼᱟ᱾ ᱢᱤᱫ ᱟᱠᱷᱲᱟ ᱫᱚ ᱱᱟᱦᱟᱜ ᱱᱚᱜᱼᱚᱭ ᱠᱚ ᱜᱮᱫ ᱯᱩᱨᱟᱹᱣ ᱟᱠᱟᱜᱼᱟ᱾ ᱟᱫᱚ ᱫᱩᱥᱨᱟᱹ ᱫᱚ ᱱᱟᱦᱟᱜ ᱟᱨᱦᱚᱸ ᱱᱟᱛᱮ ᱠᱷᱚᱱ ᱯᱟᱹᱨᱤ ᱠᱚ ᱱᱚᱣᱟ ᱫᱚᱠᱚ, ᱚᱱᱟ ᱱᱚᱰᱮ ᱵᱟᱝ ᱜᱮᱫ ᱟᱠᱟᱱᱟ ᱛᱚ, ᱱᱚᱰᱮ ᱠᱷᱚᱱ ᱯᱟᱹᱨᱤ ᱫᱩᱥᱨᱟᱹ ᱱᱚᱣᱟ ᱫᱚᱠᱚ ᱜᱮᱫ ᱤᱫᱤᱭᱮᱫᱼᱟ ᱱᱟᱦᱟᱜ᱾ ᱢᱟᱱᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱴᱷᱚᱯ ᱴᱷᱚᱯ ᱜᱮ ᱱᱟᱦᱟᱜ ᱡᱚᱨᱚᱜ ᱠᱟᱱᱟ ᱨᱟᱥᱟ ᱛᱮᱫ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱯᱟᱹᱧᱪᱩᱨ ᱯᱟᱹᱧᱪᱩᱨ ᱠᱚ ᱜᱮᱫᱟ, ᱯᱩᱨᱟᱹ ᱟᱹᱪᱩᱨ ᱟᱹᱪᱩᱨ ᱛᱮ᱾ ᱦᱮᱸ᱾ ᱱᱚᱜᱼᱚᱭ ᱴᱷᱚᱯ ᱴᱷᱚᱯ ᱨᱟᱥᱟ ᱡᱚᱨᱚᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ᱾ ᱯᱩᱨᱟᱹ ᱱᱚᱜᱼᱚ ᱱᱚᱝᱠᱟ ᱜᱮ ᱯᱩᱨᱟᱹ ᱱᱚᱣᱟ ᱫᱚ ᱨᱚᱵᱚᱞ ᱫᱟᱨᱮ ᱛᱮᱜᱮ ᱯᱩᱨᱟᱹ ᱢᱟᱱᱮ ᱠᱚ ᱵᱟᱜᱟᱱ ᱟᱠᱟᱫ, ᱨᱚᱵᱚᱞ ᱵᱟᱜᱟᱱ ᱜᱮ ᱯᱩᱨᱟᱹ᱾ ᱱᱚᱣᱟ ᱮᱞᱟᱠᱟ ᱫᱚ ᱜᱚᱴᱟ ᱜᱮ ᱨᱚᱵᱚᱞ ᱵᱟᱜᱟᱱ ᱢᱮᱱᱟᱜᱼᱟ, ᱯᱩᱨᱟᱹ ᱪᱳᱦᱚᱫᱤ᱾ ᱛᱚ ᱱᱚᱜᱼᱚᱭ ᱯᱩᱨᱟᱹ, ᱱᱚᱜᱼᱚᱭ ᱯᱩᱨᱟᱹ ᱚᱠᱟ ᱞᱮᱠᱟ ᱡᱚᱨᱚᱜ ᱠᱟᱱᱟ᱾ ᱯᱩᱨᱟᱹ ᱱᱚᱣᱟ ᱛᱮᱨᱪᱷᱟ ᱫᱷᱟᱨᱟ ᱠᱚ ᱜᱮᱫᱟ, ᱢᱟᱱᱮ ᱪᱮᱛᱟᱱ ᱠᱷᱚᱱ ᱯᱩᱨᱟᱹ ᱞᱟᱛᱟᱨ ᱫᱷᱟᱨᱟ ᱠᱚ ᱜᱮᱫᱟ, ᱢᱟᱱᱮ ᱯᱩᱨᱟᱹ ᱱᱚᱣᱟ ᱫᱚ ᱞᱤᱸᱜᱤ ᱟᱬᱜᱚᱱ ᱢᱟ ᱱᱚᱜᱼᱚᱭ, ᱱᱚᱜᱼᱚ ᱱᱚᱝᱠᱟ᱾ ᱱᱚᱣᱟ ᱫᱚ ᱯᱩᱨᱟᱹ ᱨᱚᱵᱚᱞ ᱵᱟᱜᱟᱱ ᱜᱮᱯᱮ ᱧᱮᱞ ᱫᱟᱲᱮᱭᱟᱜ ᱠᱟᱱᱟ, ᱯᱩᱨᱟᱹ ᱱᱚᱝᱠᱟ ᱛᱮᱫᱚ᱾ ᱯᱩᱨᱟᱹ ᱨᱚᱵᱚᱞ ᱵᱟᱜᱟᱱ ᱜᱮ᱾ ᱱᱚᱣᱟ ᱵᱷᱚᱲᱟᱜᱟᱹᱲᱤᱭᱟᱹ ᱟᱹᱛᱩ ᱨᱮᱫᱚ ᱱᱟᱦᱟᱜ ᱯᱩᱨᱟᱹ ᱨᱚᱵᱚᱞ ᱫᱟᱨᱮ ᱛᱮᱜᱮ ᱯᱮᱨᱮᱡ ᱟᱠᱟᱱᱟ᱾ ᱟᱨ ᱱᱚᱣᱟ ᱨᱚᱵᱚᱞ ᱫᱟᱨᱮ ᱯᱷᱮᱠᱴᱨᱤ, ᱢᱟᱱᱮ ᱤᱫᱤ ᱠᱟᱛᱮ ᱜᱮ ᱠᱤᱪᱷᱩ ᱜᱟᱱ ᱦᱚᱲ ᱫᱚ ᱦᱟᱸᱜ ᱱᱚᱰᱮ ᱫᱚᱠᱚ ᱟᱹᱥᱩᱞᱚᱜ ᱠᱟᱱᱟ᱾ ᱛᱮᱬᱩᱠᱚᱨᱤ ᱢᱟᱱᱮ ᱥᱚᱨᱠᱟᱨ ᱦᱚᱸ ᱟᱹᱰᱤ ᱪᱚᱨᱚᱠ ᱮ ᱵᱮᱵᱚᱥᱛᱷᱟ ᱟᱠᱚᱣᱟ ᱡᱮ ᱟᱹᱥᱩᱞᱚᱜ ᱵᱟᱠᱷᱨᱟ, ᱢᱟᱱᱮ ᱦᱚᱲᱮ ᱟᱹᱥᱩᱞ ᱠᱚᱣᱟ ᱪᱤᱠᱟᱹᱛᱮ, ᱢᱟᱱᱮ ᱟᱠᱚᱣᱟᱜ ᱡᱟᱭᱜᱟ ᱨᱮᱜᱮ ᱪᱟᱥ ᱦᱚᱪᱚᱭᱮᱫ ᱠᱚᱣᱟ, ᱠᱤᱪᱷᱩ ᱯᱟᱨᱥᱮᱱᱴᱮᱡᱽ ᱦᱚᱸᱭ ᱮᱢᱟ ᱠᱚ ᱠᱟᱱᱟ ᱟᱨ ᱟᱠᱚ ᱦᱚᱸᱭ ᱟᱹᱥᱩᱞ ᱦᱚᱪᱚᱭᱮᱫ ᱠᱚᱣᱟ, ᱟᱨ ᱟᱠᱚ ᱦᱚᱸ ᱚᱱᱟ ᱠᱳᱢᱯᱟᱱᱤ ᱠᱚᱨᱮ ᱦᱚᱸ ᱠᱤᱪᱷᱩ ᱪᱟᱹᱠᱨᱤ ᱮᱢᱟ ᱟᱠᱟᱫ ᱠᱚᱣᱟᱭ ᱱᱟᱦᱟᱜ᱾ ᱟᱪᱪᱷᱟ ᱵᱤᱱᱚᱭ, ᱦᱮᱸ᱾ ᱞᱟᱹᱭ ᱢᱮᱥᱮ, ᱟᱞᱟᱝ ᱡᱩᱫᱤ ᱱᱚᱣᱟ ᱨᱚᱵᱚᱞ ᱜᱮ ᱱᱚᱰᱮ ᱠᱷᱚᱱ ᱞᱟᱝ ᱥᱟᱵ ᱤᱫᱤᱭᱟ, ᱱᱚᱣᱟ ᱴᱚᱝᱠᱟᱜ ᱡᱩᱫᱤ ᱞᱟᱝ ᱤᱫᱤ ᱠᱟᱛᱮ ᱞᱟᱝ ᱵᱮᱱᱟᱣᱟ, ᱟᱞᱟᱝ ᱫᱷᱚᱨᱟ ᱡᱮ ᱚᱲᱟᱜ ᱠᱚᱨᱮ ᱵᱟᱹᱞᱴᱤ ᱠᱚ, ᱡᱟᱦᱟᱱᱟᱜ ᱠᱚ, ᱦᱳᱭ᱾ ᱨᱚᱵᱚᱞ ᱡᱤᱱᱤᱥ, ᱟᱪᱪᱷᱟ, ᱱᱚᱣᱟ ᱫᱚ ᱞᱟᱹᱭ ᱢᱮᱥᱮ, ᱟᱞᱟᱝ ᱞᱟᱝ ᱵᱮᱱᱟᱣ ᱫᱟᱲᱮᱭᱟᱜᱼᱟ ᱥᱮ ᱵᱟᱝᱟ? ᱱᱤᱦᱟᱹᱛᱤ ᱵᱮᱱᱟᱣ ᱜᱟᱱᱚᱜᱼᱟ ᱟᱥᱟ ᱠᱚᱨᱤ, ᱪᱮᱫᱟᱜ ᱥᱮ ᱱᱚᱣᱟ ᱢᱟ ᱞᱚᱞᱚᱭᱟᱠᱚ ᱪᱮ, ᱟᱨ ᱱᱚᱣᱟ ᱨᱚᱦᱚᱲ ᱞᱮᱱᱠᱷᱟᱱ ᱢᱟ ᱨᱚᱵᱚᱨ ᱜᱚᱫᱚᱜ ᱠᱟᱱᱟ, ᱚᱱᱟ, ᱦᱳᱭ, ᱡᱚᱴᱮᱫ, ᱦᱳᱭ, ᱠᱟᱛᱮᱧ ᱧᱮᱞᱮᱫᱼᱟ᱾ ᱦᱳᱭ, ᱦᱳᱭ᱾ ᱟᱫᱚ ᱚᱱᱟᱜᱮ ᱟᱥᱟ ᱠᱚᱨᱤ ᱜᱟᱱᱚᱜᱼᱟ, ᱟᱨ ᱫᱚ ᱵᱟᱠᱷᱟᱱ ᱱᱚᱣᱟ ᱫᱚ ᱯᱷᱮᱠᱴᱚᱨᱤ ᱠᱚ ᱤᱫᱤᱭᱟᱠᱚ ᱢᱮᱱ ᱠᱮᱜᱼᱟ ᱠᱚ, ᱦᱳᱭ, ᱡᱮᱢᱚᱱ, ᱦᱳᱭ᱾ ᱩᱱᱠᱩ᱾ ᱟᱫᱚ ᱠᱟᱛᱷᱟ ᱦᱩᱭᱩᱜ ᱠᱟᱱᱟ, ᱤᱫᱤ ᱢᱟᱢ ᱤᱫᱤ ᱜᱮᱭᱟ, ᱱᱚᱣᱟ ᱤᱫᱤ ᱞᱟᱹᱜᱤᱫ ᱠᱷᱟᱱ ᱢᱟ ᱱᱚᱜᱼᱚᱭ ᱛᱚᱨᱟ ᱱᱟᱦᱟᱜ ᱯᱩᱨᱟᱹ ᱱᱚᱣᱟ ᱢᱟ ᱫᱟᱜ ᱜᱮᱭᱟ ᱱᱟᱦᱟᱜ, ᱦᱮᱸ ᱥᱮ? ᱫᱟᱜ ᱡᱮ ᱠᱤᱨᱤ ᱱᱚᱣᱟ ᱠᱮᱴᱮᱡᱚᱜᱼᱟ, ᱦᱳᱭ᱾ ᱠᱮᱴᱮᱡᱚᱜᱼᱟ, ᱛᱟᱯᱚᱨᱮ ᱡᱮ ᱠᱤᱨᱤ ᱟᱢᱮᱢ ᱤᱫᱤ ᱫᱟᱲᱮᱭᱟᱜᱼᱟ, ᱦᱮᱸ ᱥᱮ ᱵᱟᱝ? ᱦᱮᱸ᱾ ᱦᱳᱭ᱾ ᱠᱮᱴᱮᱡᱚᱜᱼᱟ, ᱛᱟᱯᱚᱨᱮ ᱡᱮ ᱠᱤᱨᱤᱢ ᱤᱫᱤ ᱫᱟᱲᱮᱭᱟᱜᱼᱟ᱾ ᱵᱟᱠᱷᱟᱱ ᱩᱱ ᱰᱷᱮᱨ ᱢᱤᱫᱴᱤᱡ ᱟᱢ, ᱱᱚᱣᱟ ᱫᱚ ᱛᱚᱣᱟ ᱞᱮᱠᱟᱱ ᱡᱤᱱᱤᱥ ᱠᱟᱱᱟ, ᱟᱫᱚ ᱜᱚᱴᱟ ᱵᱟᱝ ᱦᱤᱨᱤᱡ ᱯᱟᱹᱥᱤᱨ᱾ ᱟᱨ ᱚᱠᱟᱨᱮ ᱠᱮᱴᱮᱡ ᱟᱠᱟᱱᱟ ᱵᱟᱠᱷᱟᱱ ᱯᱩᱨᱟᱹᱢ ᱡᱚᱭᱮᱱᱴ ᱛᱚᱞ ᱩᱛᱟᱹᱨᱚᱜᱼᱟ᱾ ᱦᱳᱭ, ᱟᱨ ᱱᱚᱣᱟ ᱠᱟᱹᱴᱤᱡ ᱪᱤᱴ ᱪᱤᱴ ᱧᱚᱜ ᱜᱮᱭᱟ᱾ ᱦᱳᱭ᱾ ᱯᱷᱮᱵᱤᱠᱩᱭᱤᱠ ᱞᱮᱠᱟ᱾ ᱦᱮᱸ᱾ ᱛᱚ ᱥᱟᱱᱟᱢ ᱠᱚ ᱧᱮᱞ ᱠᱮᱫ ᱛᱟᱵᱚᱱᱟ ᱯᱮ, ᱱᱚᱣᱟ ᱫᱚ ᱨᱚᱵᱚᱞ ᱫᱟᱨᱮ ᱱᱟᱦᱟᱜ, ᱨᱚᱵᱚᱞ ᱫᱟᱨᱮ ᱨᱮ ᱪᱮᱫ ᱞᱮᱠᱟ ᱨᱚᱵᱚᱞ ᱠᱚ ᱵᱮᱱᱟᱣᱮᱫᱼᱟ, ᱧᱮᱞ ᱠᱮᱫ ᱛᱟᱵᱚᱱᱟ ᱯᱮ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱡᱟᱹᱥᱛᱤ ᱫᱚ ᱟᱫᱚ ᱵᱟᱝ ᱢᱟᱲᱟᱝ ᱥᱟᱱᱟᱧ ᱠᱟᱱᱟ, ᱱᱚᱰᱮ ᱜᱤᱧ ᱢᱩᱪᱟᱹᱫᱮᱜᱼᱟ᱾ ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾